ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱡᱚᱦᱟᱨ ᱜᱮ᱾ ᱢᱟᱹᱡᱷᱤ ᱵᱟᱵᱟ ᱠᱚ ᱟᱨ ᱯᱟᱨᱜᱟᱱᱟ ᱠᱚ, ᱥᱩᱥᱟᱹᱨᱤᱭᱟᱹ ᱠᱚ ᱡᱟᱦᱟᱸ ᱵᱚᱱ ᱡᱟᱣᱨᱟ ᱟᱠᱟᱱ ᱛᱮᱦᱮᱧ ᱱᱚᱣᱟ ᱫᱚᱠᱠᱷᱤᱱ ᱫᱤᱱᱟᱡᱽᱯᱩᱨ ᱡᱮᱞᱟ ᱚᱯᱷᱤᱥ ᱨᱮ ᱫᱚᱞ ᱥᱮᱴᱮᱨ ᱢᱮᱱᱟᱜ ᱵᱚᱱᱟ ᱛᱮᱦᱮᱧ᱾ ᱱᱚᱰᱮ ᱢᱮᱱᱟᱭᱟ ᱞᱟᱞ ᱢᱟᱨᱰᱤ ᱡᱮᱞᱟ ᱜᱚᱰᱮᱛ, ᱥᱮᱱᱟ ᱵᱟᱥᱠᱮ ᱯᱟᱨᱟᱱᱤᱠ ᱵᱟᱵᱟ ᱢᱮᱱᱟᱭ ᱛᱟᱵᱚᱱᱟ, ᱛᱟᱨ ᱥᱟᱶᱛᱮ ᱟᱨᱚ ᱢᱩᱞᱩᱠ ᱯᱟᱨᱜᱟᱱᱟ ᱠᱚᱠᱚ ᱦᱮᱡ ᱥᱮᱴᱮᱨ ᱟᱠᱟᱱ ᱛᱟᱵᱚᱱᱟ᱾ ᱢᱚᱬᱮ ᱜᱚᱴᱮᱡ ᱜᱮ ᱢᱩᱞᱩᱠ ᱯᱟᱨᱜᱟᱱᱟ ᱠᱚ ᱥᱚᱦᱚᱨ ᱥᱮᱴᱮᱨ ᱟᱠᱟᱱᱟ ᱛᱮᱦᱮᱧ᱾ ᱡᱟᱠ, ᱛᱮᱦᱮᱧᱟᱜ ᱦᱚᱦᱚ ᱨᱮᱭᱟᱜ ᱤᱭᱟᱹ ᱫᱚ, ᱚᱨᱛᱷᱚ ᱫᱚ ᱦᱩᱭᱩᱜ ᱠᱟᱱ ᱛᱟᱵᱚᱱᱟ ᱡᱮ ᱟᱵᱚᱣᱟᱜ 27 ᱛᱟᱹᱨᱤᱠᱷ ᱨᱮ ᱵᱤᱰᱤᱳ ᱜᱷᱮᱨᱟᱣ ᱠᱚᱨᱢᱚᱥᱩᱪᱤ ᱢᱮᱱᱟᱜᱼᱟ ᱟᱵᱚᱣᱟᱜ 27 ᱛᱟᱹᱨᱤᱠᱷ, ᱱᱚᱜᱼᱚᱭ ᱥᱟᱢᱱᱮ 27 ᱛᱟᱹᱨᱤᱠᱷ᱾ ᱛᱚ ᱡᱚᱛᱚ ᱦᱚᱲ ᱡᱚᱛᱚ ᱵᱤᱰᱤᱳ ᱚᱯᱷᱤᱥ ᱵᱚᱱ ᱪᱟᱞᱟᱜᱼᱟ ᱡᱮ ᱱᱚᱣᱟ ᱫᱚᱨᱠᱷᱟᱥᱛᱚ ᱟᱵᱚ ᱵᱚᱱ ᱤᱫᱤ ᱦᱚᱴᱚ ᱟᱭᱟ ᱵᱤᱰᱤᱳ ᱥᱟᱦᱮᱵᱽ, ᱱᱚᱜᱼᱚᱭ ᱟᱢ ᱞᱮ ᱟᱹᱜᱩᱣᱟᱫ ᱢᱮᱭᱟ ᱟᱨ 27 ᱛᱟᱹᱨᱤᱠᱷ ᱨᱮ ᱟᱞᱮ ᱞᱮ ᱟᱢ ᱴᱷᱮᱱ ᱞᱮ ᱦᱤᱡᱩᱜ ᱠᱟᱱᱟ ᱱᱮᱦᱚᱨᱚᱜ᱾ ᱛᱚ ᱪᱮᱫ ᱠᱚ ᱢᱮᱱᱟᱜᱼᱟ ᱵᱟᱹᱱᱩᱜᱼᱟ ᱫᱟᱹᱵᱤ ᱫᱟᱵᱟ, ᱱᱚᱣᱟ ᱠᱚᱫᱚ ᱦᱟᱸᱜ ᱟᱵᱚ ᱠᱚ ᱯᱟᱨᱜᱟᱱᱟ ᱵᱟᱵᱟ ᱠᱚ ᱠᱩᱞᱟ᱾ ᱫᱤᱥᱚᱢ ᱯᱟᱨᱜᱟᱱᱟ ᱢᱮᱱᱟᱭ ᱛᱟᱵᱚᱱᱟ ᱱᱤᱛᱭᱟᱱᱚᱱᱫᱚ ᱦᱮᱢᱵᱨᱚᱢ ᱟᱹᱭᱩᱨ ᱥᱩᱛᱩᱜ ᱛᱮ, ᱟᱨ ᱟᱵᱚᱨᱮᱱ ᱫᱤᱥᱚᱢ ᱯᱟᱨᱜᱟᱱᱟ ᱡᱮᱴᱟ ᱦᱩᱭᱩᱜ ᱠᱟᱱ ᱛᱟᱵᱚᱱᱟ ᱨᱚᱵᱤᱱ ᱴᱩᱰᱩ, ᱩᱱᱤᱭᱟᱜ ᱟᱹᱭᱩᱨ ᱥᱩᱛᱩᱜ ᱛᱮᱜᱮ ᱱᱚᱣᱟ ᱠᱚ ᱟᱵᱚ ᱜᱚᱴᱟ ᱡᱮᱞᱟ ᱪᱟᱞᱟᱜ ᱠᱟᱱ ᱛᱟᱵᱚᱱᱟ, ᱜᱚᱴᱟ ᱫᱤᱥᱚᱢ ᱨᱮ ᱟᱵᱚ ᱟᱹᱰᱤ ᱱᱟᱯᱟᱭ ᱟᱨ ᱟᱹᱰᱤ ᱨᱟᱹᱥᱠᱟᱹ ᱜᱮ ᱟᱹᱭᱠᱟᱹᱜ ᱠᱟᱱᱟ ᱛᱮᱦᱮᱧ ᱱᱚᱜᱼᱚᱭ ᱡᱮ ᱵᱚᱱ ᱡᱟᱣᱨᱟᱜ ᱠᱟᱱ ᱱᱚᱝᱠᱟ ᱦᱚᱲ᱾ ᱛᱚ ᱞᱟᱦᱟ ᱛᱮᱫᱚ ᱱᱚᱝᱠᱟ ᱫᱚ ᱵᱟᱠᱚ ᱠᱟᱹᱢᱤ ᱟᱠᱟᱫ ᱛᱟᱦᱮᱸᱫ, ᱟᱹᱰᱤ ᱵᱟᱹᱲᱤᱡ ᱵᱟᱹᱲᱤᱡ ᱦᱚᱸᱠᱚ ᱠᱟᱹᱢᱤᱭᱮᱫ ᱠᱟᱱ ᱛᱟᱦᱮᱸᱫ᱾ ᱡᱟᱠ, ᱚᱱᱟ ᱫᱚ ᱵᱟᱵᱚ ᱨᱚᱲᱟ, ᱟᱵᱚᱣᱟᱜ ᱱᱤᱛᱚᱝ ᱡᱚᱛᱚ ᱦᱚᱲ ᱜᱮ ᱟᱵᱚ ᱫᱚ ᱫᱚᱨᱠᱟᱨ, ᱥᱟᱱᱟᱢ ᱢᱤᱫ ᱴᱷᱮᱡᱚᱜ ᱟᱵᱚᱱ᱾ ᱱᱤᱛᱚᱝ ᱫᱚ ᱚᱠᱚᱭᱟᱜ ᱵᱷᱩᱞ ᱢᱮᱱᱟᱜᱼᱟ, ᱡᱟᱦᱟᱱᱟᱜ ᱠᱚ ᱢᱮᱱᱟᱜᱼᱟ, ᱮᱴᱠᱮᱴᱚᱬᱮ ᱠᱚ ᱢᱮᱱᱟᱜᱼᱟ, ᱟᱨ ᱱᱚᱰᱮ ᱦᱮᱡ ᱠᱟᱛᱮ ᱠᱚ ᱥᱚᱫᱚᱨ ᱥᱟᱢᱟᱝ ᱨᱮᱠᱚ ᱨᱚᱲ ᱦᱚᱪᱚ ᱜᱮ, ᱟᱵᱚ ᱵᱚᱱ ᱱᱮᱦᱚᱨ ᱠᱚᱣᱟ ᱟᱨ ᱡᱚᱛᱚ ᱦᱚᱲ ᱜᱮᱵᱚᱱ ᱦᱟᱛᱟᱣ ᱠᱚᱣᱟ, ᱚᱥᱩᱵᱤᱫᱷᱟ ᱵᱟᱝ ᱦᱩᱭᱩᱜᱼᱟ᱾ ᱛᱚ ᱡᱟᱠ, ᱛᱮᱦᱮᱧᱟᱜ ᱱᱚᱣᱟ ᱠᱚᱨᱢᱚᱥᱩᱪᱤ ᱟᱵᱚ ᱯᱟᱞᱚᱱ ᱦᱩᱭᱩᱜ ᱛᱟᱵᱚᱱᱟ 27 ᱛᱟᱹᱨᱤᱠᱷ ᱨᱮ᱾ ᱡᱟ ᱡᱚᱛᱚ ᱴᱩᱠ ᱠᱟᱛᱮ ᱠᱚ ᱡᱟᱣᱨᱟᱜ ᱛᱟᱵᱚᱱᱟ, ᱯᱨᱚᱛᱤᱴᱤ ᱵᱤᱰᱤᱳ ᱚᱯᱷᱤᱥ ᱜᱷᱮᱨᱟᱣ ᱦᱩᱭᱩᱜ ᱛᱟᱵᱚᱱᱟ᱾ ᱛᱚ ᱱᱚᱣᱟ ᱢᱮᱱ ᱠᱟᱛᱮ ᱜᱮ, ᱢᱤᱫ ᱵᱟᱨ ᱠᱟᱛᱷᱟ ᱢᱮᱱ ᱠᱟᱛᱮ ᱜᱮ ᱱᱚᱰᱮᱧ ᱪᱟᱵᱟ ᱠᱮᱫᱟ᱾ ᱡᱟᱠ, ᱱᱚᱣᱟ 27 ᱛᱟᱹᱨᱤᱠᱷ ᱨᱮ ᱵᱤᱰᱤᱳ ᱚᱯᱷᱤᱥ ᱟᱵᱚ ᱵᱚᱱ ᱜᱷᱮᱨᱟᱣᱟ ᱡᱚᱛᱚ ᱦᱚᱲ᱾ ᱚᱱᱟ ᱞᱟᱹᱜᱤᱫ ᱛᱮ ᱛᱮᱦᱮᱧ ᱱᱚᱰᱮ ᱞᱤᱧ ᱦᱚᱦᱚ ᱞᱮᱫᱟ᱾ ᱡᱟᱠ, ᱯᱚᱨᱤᱥᱠᱟᱨ ᱟᱹᱰᱤ ᱱᱟᱯᱟᱭ ᱜᱮᱞᱤᱧ ᱟᱹᱭᱠᱟᱹᱣ ᱠᱮᱫᱟ, ᱨᱟᱹᱥᱠᱟᱹ ᱜᱮ ᱛᱮᱦᱮᱧ᱾ ᱡᱟᱠ, ᱮᱠᱫᱚᱢ ᱱᱟᱯᱟᱭ ᱜᱮ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾